ᱚᱱᱠᱟ ᱛᱷᱩᱵᱲᱟᱹ ᱧᱚᱜ ᱜᱮᱭᱟ ᱵᱷᱤᱱᱴᱤ, ᱟᱨ ᱞᱟᱥᱮᱨ ᱦᱚᱸ ᱵᱟᱭ ᱞᱟᱥᱮᱨ ᱞᱮᱜᱼᱟ᱾ ᱢᱚᱪᱟ ᱠᱚ ᱜᱚᱡᱟᱜ ᱟᱛᱮ ᱯᱩᱨᱟᱹ ᱡᱳᱨᱥᱳᱨᱮ ᱪᱷᱩᱴᱟᱹᱣ᱾ ᱢᱩᱡ ᱜᱮᱨ ᱠᱮᱫ ᱢᱮᱭᱟ ᱠᱚ, ᱚᱱᱟ ᱞᱟᱹᱰᱩ ᱨᱮ ᱱᱟᱥᱮ ᱫᱷᱟᱨᱟ ᱢᱩᱡ ᱠᱚ ᱛᱟᱦᱮᱸᱜᱼᱟ, ᱛᱚ ᱱᱩᱭ ᱠᱟᱹᱴᱤᱡ ᱠᱚ, ᱤᱧ ᱦᱚᱸ ᱵᱟᱝ ᱠᱩᱥᱤᱭᱟᱜ ᱜᱮ, ᱟᱹᱰᱤ ᱡᱳᱨ ᱦᱮᱲᱮᱢ ᱜᱮ ᱵᱩᱡᱷᱟᱹᱜᱼᱟ ᱥᱮ, ᱫᱟᱠᱟ ᱦᱚᱸ ᱰᱷᱮᱨ ᱵᱟᱝ ᱡᱚᱢ ᱫᱟᱲᱮᱭᱟᱜᱼᱟ᱾ When there's no more hope is left. ᱥᱟᱱᱟᱢ ᱠᱚᱜᱮ ᱡᱚᱦᱟᱨ᱾ ᱡᱚᱛᱚ ᱦᱚᱲ ᱪᱮᱫ ᱞᱮᱠᱟ ᱢᱮᱱᱟᱜ ᱯᱮ ᱛᱟᱵᱚᱱᱟ? ᱟᱥᱚᱜ ᱟᱹᱧ ᱡᱚᱛᱚ ᱦᱚᱲ ᱱᱟᱯᱟᱭ ᱨᱮᱜᱮ ᱛᱟᱦᱮᱸ ᱠᱚᱜᱼᱟ ᱯᱮ, ᱟᱨ ᱤᱧ ᱦᱚᱸ ᱱᱚᱜᱼᱚᱭ ᱱᱟᱯᱟᱭ ᱨᱮᱜᱮ ᱢᱤᱱᱟᱹᱧᱟ᱾ ᱟᱨ ᱛᱮᱦᱮᱧᱟᱜ ᱱᱟᱣᱟ ᱵᱞᱚᱜᱥ ᱨᱮ ᱟᱯᱮ ᱡᱚᱛᱚ ᱦᱚᱲ ᱠᱚ ᱟᱛᱟᱝ ᱫᱟᱨᱟᱢᱮᱫ ᱯᱮ ᱛᱟᱵᱚᱱᱟᱹᱧ᱾ ᱟᱨ ᱱᱤᱛᱚᱜ ᱥᱮᱛᱟᱜ ᱥᱚᱢᱚᱭ ᱱᱟᱦᱟᱜ ᱦᱩᱭᱩᱜ ᱠᱟᱱᱟ 6:30 ᱵᱟᱡᱮ᱾ ᱛᱚ ᱱᱤᱛ ᱫᱚ ᱱᱟᱦᱟᱜ ᱫᱟᱠᱟ ᱠᱚ ᱩᱛᱩ ᱠᱚᱫᱚ ᱤᱥᱤᱱ ᱠᱟᱜ ᱜᱤᱭᱟᱹᱧ᱾ ᱛᱚ ᱟᱨᱦᱚᱸ ᱤᱧ ᱫᱚ ᱪᱟᱞᱟᱜ ᱠᱟᱹᱱᱟᱹᱧ ᱥᱟᱥᱟᱝ ᱨᱤᱫ᱾ ᱟᱞᱮᱭᱟᱜ ᱢᱟ ᱫᱷᱤᱨᱤ ᱵᱟᱹᱱᱩᱜᱼᱟ, ᱛᱚ ᱟᱞᱮ ᱥᱩᱨ ᱵᱩᱲᱦᱤ ᱛᱟᱹᱠᱤᱱ ᱚᱲᱟᱜ ᱨᱮ ᱢᱤᱫᱴᱮᱡ ᱫᱷᱤᱨᱤ ᱢᱮᱱᱟᱜᱼᱟ, ᱚᱸᱰᱮ ᱥᱟᱥᱟᱝ ᱨᱤᱫᱟᱹᱧ᱾ ᱟᱨ ᱫᱟᱠᱟ ᱩᱛᱩ ᱤᱥᱤᱱ ᱠᱟᱜ ᱜᱤᱭᱟᱹᱧ, ᱛᱟᱣ ᱦᱚᱸ ᱢᱮᱱ ᱠᱟᱫᱤᱧᱟ ᱠᱚ ᱥᱟᱥᱟᱝ ᱨᱤᱫ ᱦᱟᱛᱟᱲ ᱠᱟᱜ ᱢᱮ, ᱛᱮᱦᱮᱧ ᱢᱟ ᱱᱟᱦᱟᱜ ᱨᱳᱵᱵᱟᱨ ᱠᱟᱱᱟ, ᱯᱟᱪᱮᱫ ᱡᱟᱦᱟᱱᱟᱜ ᱥᱯᱮᱥᱟᱞ᱾ ᱚᱱᱟ ᱠᱷᱟᱹᱛᱤᱨ ᱱᱟᱦᱟᱜ ᱤᱧ ᱫᱚ ᱟᱨᱦᱚᱸ ᱫᱚᱦᱲᱟ ᱛᱮ ᱥᱟᱥᱟᱝ ᱨᱤᱫ ᱪᱟᱞᱟᱜ ᱠᱟᱹᱱᱟᱹᱧ᱾ ᱡᱟᱦᱟᱸ ᱨᱤᱫ ᱞᱮᱜ ᱟᱹᱧ ᱚᱱᱟ ᱢᱟ ᱪᱟᱵᱟ ᱠᱮᱜ ᱟᱹᱧ ᱥᱮ, ᱚᱱᱟ ᱠᱷᱟᱹᱛᱤᱨ ᱱᱟᱦᱟᱜ᱾ ᱟᱨ ᱟᱡ ᱫᱚ ᱵᱮᱨᱮᱫ ᱠᱟᱛᱮ ᱪᱟᱞᱟᱣ ᱠᱟᱱᱟᱭ ᱥᱤᱫᱷᱟᱹ ᱢᱚᱭᱫᱟᱱ, ᱟᱨ ᱱᱤᱛ ᱦᱚᱸ ᱟᱹᱣᱨᱤ ᱦᱤᱡᱩᱜᱼᱟᱭ᱾ ᱩᱱᱫᱤᱱ ᱢᱟ 6:30 ᱵᱟᱡᱮ ᱠᱷᱟᱱ ᱜᱮ ᱩᱢᱩᱜ ᱪᱟᱞᱟᱜᱼᱟᱭ, ᱛᱚ ᱟᱡ ᱫᱚ ᱟᱹᱣᱨᱤ ᱨᱩᱣᱟᱹᱲ ᱦᱤᱡᱩᱜᱼᱟᱭ ᱱᱤᱛ ᱦᱚᱸ ᱱᱟᱦᱟᱜ᱾ ᱛᱚ ᱛᱤᱨᱮ ᱦᱤᱡᱩᱜ ᱠᱟᱱᱟᱭ ᱵᱟᱝ ᱵᱟᱲᱟᱭᱟᱹᱧ, ᱟᱨ ᱤᱧ ᱫᱚ ᱛᱟᱦᱚᱞᱮ ᱥᱟᱥᱟᱝ ᱨᱤᱫ ᱞᱟᱹᱜᱤᱫ᱾ ᱟᱨ ᱢᱟ ᱛᱚᱵᱮ ᱠᱷᱟᱱ ᱛᱮᱦᱮᱧᱟᱜ ᱵᱞᱚᱜ ᱫᱚ ᱱᱟᱦᱟᱜ ᱱᱚᱰᱮ ᱜᱮ ᱮᱦᱚᱵ ᱩᱛᱟᱹᱨ ᱟᱠᱟᱫ ᱛᱟᱵᱚᱱᱟᱹᱧ, ᱟᱨ ᱡᱚᱛᱚ ᱦᱚᱲ ᱠᱚᱜᱮ ᱧᱮᱞ ᱥᱟᱸᱜᱮ ᱠᱟᱜ ᱛᱟᱵᱚᱱ ᱯᱮ᱾ ᱟᱨ ᱫᱮᱞᱟ ᱛᱚᱵᱮ ᱤᱧ ᱫᱚ ᱥᱟᱥᱟᱝ ᱨᱤᱫ ᱜᱮ ᱞᱟᱦᱟ ᱞᱮᱱ ᱜᱤᱧ᱾ ᱟᱨ ᱥᱟᱥᱟᱝ ᱨᱤᱫ ᱫᱚ ᱱᱟᱦᱟᱜ ᱦᱮᱡ ᱩᱛᱟᱹᱨ ᱟᱠᱟᱱᱟᱹᱧ᱾ ᱟᱨ ᱱᱚᱜᱼᱚᱭ ᱛᱟᱨᱟ ᱫᱷᱤᱨᱤ, ᱱᱚᱣᱟ ᱫᱚ ᱦᱚᱞᱫᱤ ᱯᱩᱠᱩᱨ ᱦᱟᱴ ᱨᱮᱱᱟᱜ᱾ ᱛᱚ ᱦᱚᱞᱫᱤ ᱯᱩᱠᱩᱨ ᱦᱟᱴ ᱠᱷᱚᱱᱟᱜ ᱦᱟᱛᱟᱣ ᱟᱹᱜᱩ ᱞᱮᱫ ᱛᱟᱦᱮᱱᱟᱠᱤᱱ ᱱᱚᱣᱟ ᱫᱚ ᱡᱷᱤ ᱛᱟᱹᱠᱤᱱ, ᱟᱨ ᱱᱤᱭᱟᱹ ᱨᱮᱜᱮ ᱨᱤᱫ ᱵᱟᱲᱟᱭᱟᱞᱮ, ᱵᱟᱨ ᱯᱮ ᱚᱲᱟᱜ ᱦᱚᱲ ᱱᱮᱰᱮ ᱜᱮ ᱨᱤᱫᱟᱞᱮ᱾ ᱟᱨ ᱱᱚᱜᱼᱚ ᱱᱚᱣᱟ ᱱᱟᱜ ᱦᱟᱛᱟᱣ ᱠᱮᱜ ᱱᱩᱜᱼᱩ ᱠᱟᱠᱟ ᱵᱟᱵᱟ ᱴᱷᱮᱡ, ᱟᱹᱰᱤ ᱩᱛᱤ ᱥᱩᱛᱤ ᱫᱟᱢᱟᱜ ᱠᱟᱱᱟᱭ ᱫᱚ᱾ ᱟᱨ ᱢᱚᱭᱫᱟᱱ ᱥᱮᱫ ᱠᱷᱚᱱᱟᱜ ᱨᱩᱣᱟᱹᱲ ᱠᱟᱛᱮ ᱩᱢ ᱪᱟᱞᱟᱣᱮᱱᱟ, ᱩᱢ ᱠᱷᱚᱡ ᱨᱩᱣᱟᱹᱲ ᱮᱱᱟᱭ ᱟᱨ ᱯᱩᱨᱟᱹ ᱪᱷᱩᱴᱟᱹᱣ ᱠᱟᱱ ᱛᱟᱹᱞᱤᱧᱟ᱾ ᱚᱱᱮ ᱯᱩᱨᱟᱹ ᱠᱷᱮᱛᱮ ᱠᱷᱮᱛᱮ᱾ ᱟᱨ ᱚᱱᱮ ᱚᱱᱠᱟ ᱛᱷᱩᱵᱲᱟᱹ ᱧᱚᱜ ᱜᱮᱭᱟ ᱵᱷᱤᱱᱴᱤ, ᱟᱨ ᱞᱟᱥᱮᱨ ᱦᱚᱸ ᱵᱟᱭ ᱞᱟᱥᱮᱨ ᱞᱮᱜᱼᱟ᱾ ᱢᱚᱪᱟ ᱠᱚ ᱜᱚᱡᱟᱜ ᱟᱛᱮ ᱯᱩᱨᱟᱹ ᱡᱳᱨᱥᱳᱨᱮ ᱪᱷᱩᱴᱟᱹᱣ ᱠᱟᱱ ᱜᱮ᱾ ᱦᱮᱸ᱾ ᱪᱮᱫ ᱠᱟᱱᱟ ᱞᱟᱹᱭ ᱢᱮ? ᱟᱨ ᱱᱤᱭᱟᱹ ᱫᱚ ᱱᱟᱦᱟᱜ ᱪᱮᱫ ᱠᱟᱱᱟ ᱢᱟᱥᱮ ᱞᱟᱹᱭ ᱜᱚᱫ ᱢᱮ? ᱰᱟᱝᱨᱤ ᱡᱤᱞ᱾ ᱰᱟᱝᱨᱤ ᱡᱤᱞ ᱥᱮ ᱰᱟᱝᱨᱟ ᱡᱤᱞ? ᱚᱱᱮ ᱟᱹᱰᱤ ᱫᱤᱱ ᱦᱩᱭᱱᱟ ᱡᱚᱢ ᱜᱮ ᱵᱟᱞᱮ ᱡᱚᱢ ᱠᱟᱜᱼᱟ ᱞᱮ, ᱟᱨ ᱛᱮᱦᱮᱧ ᱫᱚ ᱧᱟᱢ ᱠᱮᱜᱼᱟ ᱞᱮ ᱥᱮ, ᱛᱚ ᱚᱱᱟᱛᱮ ᱱᱟᱦᱟᱜ ᱯᱩᱨᱟᱹ ᱟᱹᱜᱩ ᱠᱮᱫ ᱛᱟᱞᱮᱭᱟ ᱟᱡ ᱜᱮ, ᱟᱨ ᱱᱟᱦᱟᱜ ᱱᱤᱛᱚᱜ ᱟᱡ ᱜᱮ ᱜᱮᱫ ᱮ ᱪᱷᱩᱴᱟᱹᱣ ᱠᱟᱱᱟ᱾ ᱟᱨ ᱤᱧ ᱢᱟ ᱫᱟᱹᱛᱟᱹᱱ ᱦᱚᱸ ᱟᱹᱣᱨᱤ ᱫᱟᱹᱛᱟᱹᱱᱚᱜ ᱟᱹᱧ, ᱮᱱᱛᱮ ᱨᱮᱦᱚᱸ ᱱᱟᱦᱟᱜ ᱢᱤᱛᱟᱹᱧ ᱠᱟᱱᱟ ᱞᱟᱦᱟ ᱩᱛᱩᱭ ᱢᱮ᱾ ᱟᱫᱚ ᱛᱤᱨᱮ ᱜᱮᱫ ᱦᱩᱭᱩᱜᱼᱟ ᱱᱟᱦᱟᱜ ᱟᱡ ᱜᱮ᱾ ᱟᱨ ᱱᱚᱜᱼᱚᱭ ᱛᱟᱞᱮ ᱴᱩᱠᱩᱡ ᱴᱷᱟᱭ ᱴᱷᱟᱭ ᱛᱮ ᱥᱤᱛᱩᱝ ᱟᱠᱟᱫᱼᱟ ᱥᱮ, ᱥᱤᱛᱩᱝ ᱨᱮᱞᱮ ᱛᱟᱥᱮ ᱟᱠᱟᱫᱼᱟ, ᱨᱚᱦᱚᱲ ᱧᱚᱜ ᱦᱚᱪᱚᱭᱮᱫᱼᱟ ᱞᱮ᱾ ᱱᱚᱜᱼᱚᱭ ᱱᱚᱛᱮ 2 ᱠᱷᱮᱡᱟ ᱜᱟᱱ ᱥᱟᱦᱟᱱ, ᱥᱟᱦᱟᱱ ᱢᱟ ᱦᱟᱱᱮ ᱦᱤᱞᱳᱜ ᱯᱟᱲᱟᱜ ᱠᱮᱫ ᱱᱟᱥᱮ ᱫᱷᱟᱨᱟ ᱠᱟᱹᱡ ᱪᱩᱞᱩᱝ ᱜᱮ, ᱚᱱᱟ ᱠᱷᱟᱹᱛᱤᱨ ᱱᱟᱜ ᱛᱮᱦᱮᱧ ᱱᱚᱜᱼᱚ ᱱᱚᱣᱟ ᱛᱟᱥᱮ ᱠᱟᱱᱟ ᱜᱟᱹᱰᱤᱡ ᱧᱚᱜ ᱠᱟᱛᱮ᱾ ᱟᱨ ᱮᱱᱟᱝ ᱢᱟ ᱱᱟᱦᱟᱜ ᱡᱤᱞ ᱜᱮᱫ ᱦᱚᱴᱚ ᱠᱟᱛᱮ ᱪᱟᱞᱟᱣᱮᱱᱟᱭ ᱠᱞᱟᱵᱽ, ᱟᱨ ᱯᱷᱳᱱ ᱢᱟ ᱤᱫᱤ ᱠᱮᱜᱼᱟᱭ, ᱟᱨ ᱦᱮᱡ ᱮᱱᱟᱭ᱾ ᱦᱮᱡ ᱠᱟᱛᱮ ᱢᱤᱫ ᱜᱤᱱᱟᱹ ᱡᱤᱞᱮ ᱡᱚᱢ ᱠᱟᱜᱼᱟ ᱟᱨ ᱡᱟᱹᱯᱤᱫ ᱠᱟᱜᱼᱟᱭ, ᱟᱨ ᱡᱟᱹᱯᱤᱫ ᱮᱵᱷᱮᱱ ᱯᱚᱨᱮ ᱫᱟᱠᱟᱭ ᱡᱚᱡᱚᱢ ᱠᱟᱱᱟ᱾ ᱟᱨ ᱤᱱᱟᱹ ᱛᱮ ᱡᱤᱞ ᱮᱱᱟᱝ ᱨᱮᱜᱮ ᱡᱚᱢ ᱪᱟᱵᱟ ᱟᱠᱟᱫ ᱫᱚᱞᱮ, ᱠᱟᱹᱡ ᱫᱷᱟᱨᱟ ᱥᱟᱨᱮᱡ ᱠᱟᱱᱟ ᱠᱚᱲᱦᱟ ᱨᱮᱢᱟ, ᱱᱤᱛᱚᱜ ᱫᱚ ᱦᱟᱹᱴᱤᱧ ᱦᱟᱹᱴᱤᱧ ᱛᱤᱠᱤᱱ ᱫᱚ᱾ ᱦᱳᱭ᱾ ᱪᱮᱫ ᱦᱳᱭ? ᱦᱟᱹᱴᱤᱧ ᱦᱟᱹᱴᱤᱧ ᱫᱚ᱾ ᱟᱢ ᱜᱮᱛᱚ ᱰᱷᱮᱨᱮᱢ ᱡᱚᱢ ᱠᱟᱜᱼᱟ᱾ ᱥᱟᱨᱟ ᱜᱷᱟᱹᱲᱤᱡ ᱛᱟᱯᱟᱣ ᱠᱟᱱᱟ᱾ ᱩᱰᱩᱠ ᱵᱚᱞᱚᱱ ᱠᱩᱪᱤᱢ ᱡᱚᱢᱮᱜᱼᱟ᱾ ᱫᱟᱠᱟ ᱥᱟᱶ ᱢᱤᱫ ᱫᱷᱟᱣ ᱤᱧ ᱡᱚᱢ ᱠᱟᱜᱼᱟ ᱟᱨ ᱟᱢ ᱥᱟᱞᱟᱜ ᱢᱤᱫ ᱫᱷᱟᱣ ᱤᱧ ᱡᱚᱢ ᱠᱟᱜᱼᱟ, ᱟᱨ ᱵᱟᱝ᱾ ᱟᱨ 1 ᱠᱤᱞᱳ ᱡᱤᱞ ᱮᱱᱛᱮ ᱨᱮᱦᱚᱸ ᱯᱩᱱ ᱦᱚᱲ ᱛᱮ ᱯᱩᱨᱟᱹ ᱞᱮ ᱠᱷᱟᱭᱚᱜ ᱠᱟᱜᱼᱟ᱾ ᱟᱨ ᱚᱱᱮ ᱠᱟᱹᱡ ᱫᱷᱟᱨᱟ ᱜᱮ ᱱᱤᱛᱚᱜ ᱫᱚᱧ ᱞᱩ ᱠᱟᱫ ᱛᱮ ᱵᱟᱨᱭᱟ ᱯᱮᱭᱟ ᱠᱩᱴᱤ ᱮᱱᱮ ᱮᱱᱮ ᱥᱟᱨᱮᱡ ᱠᱟᱜᱼᱟᱭ᱾ ᱚᱱᱮ᱾ ᱟᱨ ᱫᱟᱜ ᱢᱟᱹᱰᱤ᱾ ᱟᱨ ᱫᱷᱤᱱᱟᱹᱝ ᱟᱹᱭᱩᱵ ᱱᱟᱦᱟᱜ ᱪᱮᱫ ᱞᱮ ᱡᱚᱢᱟ? ᱫᱟᱹᱞ ᱜᱮ ᱯᱟᱞᱮᱫ ᱫᱷᱤᱱᱟᱹᱝ ᱫᱚ᱾ ᱵᱟᱵᱟ ᱱᱟᱦᱟᱜ ᱦᱟᱴᱮ ᱪᱟᱞᱟᱣ ᱟᱠᱟᱱ ᱜᱮᱭᱟ, ᱛᱚ ᱪᱮᱫ ᱠᱚ ᱟᱹᱜᱩᱭᱮᱫᱼᱟ ᱱᱟᱦᱟᱜ ᱦᱟᱯᱮ᱾ ᱟᱨ ᱤᱧ ᱫᱚ ᱛᱟᱦᱮᱱ ᱰᱟᱝᱨᱤ ᱡᱤᱞ ᱵᱟᱹᱧ ᱡᱚᱢᱟ, ᱢᱟᱱᱮ ᱩᱱᱤ ᱫᱤᱱ ᱫᱚ, ᱟᱨ ᱥᱟᱹᱨᱤ ᱠᱟᱛᱷᱟ ᱜᱮ ᱞᱟᱹᱭ, ᱤᱧ ᱵᱟᱹᱧ ᱡᱚᱢ ᱛᱟᱦᱮᱱ ᱜᱮᱭᱟ᱾ ᱟᱨ ᱡᱚᱠᱷᱚᱱ ᱜᱮ ᱱᱩᱭ ᱴᱷᱮᱱ ᱦᱮᱡ ᱮᱱᱟᱹᱧ ᱥᱮ, ᱛᱚ ᱟᱠᱚ ᱡᱚᱢᱟᱠᱚ, ᱤᱧ ᱵᱟᱹᱧ ᱡᱚᱢᱟ ᱥᱮ, ᱟᱫᱚ ᱟᱹᱰᱤ ᱡᱳᱨ ᱪᱟᱴᱟᱧ ᱛᱟᱦᱮᱱᱟ, "ᱵᱟᱢ ᱡᱚᱢ ᱜᱮᱭᱟ, ᱵᱟᱢ ᱡᱚᱢ ᱜᱮᱭᱟ᱾" ᱚᱱᱠᱟ ᱛᱮᱜᱮ ᱡᱚᱢ ᱯᱟᱹᱨᱠᱟᱹᱣ ᱮᱱᱟᱹᱧ, ᱢᱤᱫ ᱫᱷᱟᱣ ᱡᱚᱢ ᱠᱮᱜᱼᱟᱹᱧ, ᱡᱚᱢ ᱯᱟᱹᱨᱠᱟᱹᱣ ᱮᱱᱟᱹᱧ, ᱟᱨ ᱱᱤᱛᱚᱜ ᱫᱚ ᱰᱷᱮᱨ ᱡᱚᱢ ᱞᱮᱱᱠᱷᱟᱱᱤᱧ ᱟᱸᱰᱟᱨ ᱩᱸᱰᱨᱩ ᱠᱚᱭᱚᱜ ᱟᱛᱮ ᱯᱩᱨᱟᱹ ᱨᱚᱦᱮ ᱛᱟᱭ ᱱᱩᱭ᱾ ᱦᱳᱭ, ᱦᱳᱭ᱾ ᱪᱮᱫ ᱞᱮᱠᱟᱢ ᱨᱚᱦᱮ ᱫᱟ ᱞᱟᱹᱭ ᱢᱮᱥᱮ ᱠᱟᱹᱴᱤᱡ? ᱟᱸᱰᱟᱨ ᱩᱸᱰᱨᱩ ᱱᱚᱜᱼᱚ ᱱᱚᱝᱠᱟ ᱠᱚᱭᱚᱜ ᱠᱟᱛᱮ ᱤᱧ ᱨᱚᱦᱮ ᱫᱟ᱾ ᱥᱟᱹᱨᱤ ᱜᱮ, ᱤᱧ ᱡᱩᱫᱤ ᱰᱷᱮᱨᱤᱧ ᱡᱚᱢᱟ ᱥᱮ, ᱚᱱᱠᱟ ᱨᱟᱹᱜᱤᱜᱼᱟᱭ, ᱞᱟᱹᱭᱟ, "ᱩᱱᱟᱹᱜ ᱰᱷᱮᱨᱮᱢ ᱡᱚᱢᱮᱜᱼᱟ", ᱟᱨ ᱡᱚᱢ ᱥᱟᱱᱟᱧ ᱜᱮᱭᱟ, ᱯᱟᱹᱨᱠᱟᱹᱣ ᱮᱱᱟᱹᱧ ᱱᱮᱛᱟᱨ ᱢᱟ, ᱮᱱᱠᱷᱟᱱ ᱤᱧ ᱦᱚᱸ ᱯᱩᱨᱟᱹ ᱰᱷᱮᱨ ᱰᱷᱮᱨᱤᱧ ᱡᱚᱢ ᱫᱟᱲᱮᱭᱟᱜᱼᱟ ᱟᱠᱚ ᱞᱮᱠᱟ ᱜᱮ᱾ ᱮᱱᱠᱷᱟᱱ 1 ᱠᱤᱞᱳ ᱡᱤᱞ ᱢᱤᱫ ᱫᱷᱟᱣ ᱜᱮᱞᱮ ᱡᱚᱢ ᱥᱟᱴᱟᱜᱼᱟ ᱵᱮᱥ ᱪᱮᱦᱨᱟ ᱫᱚ, ᱟᱨ ᱫᱚᱥᱟᱨ ᱫᱷᱟᱣ ᱫᱚ ᱪᱟᱴᱟ ᱪᱟᱴᱤ᱾ ᱥᱟᱨᱮᱡ ᱠᱷᱟᱱ ᱥᱟᱨᱮᱡ ᱠᱚᱜᱼᱟ ᱚᱱᱟ ᱦᱚᱸ, ᱟᱨ ᱵᱟᱝᱠᱷᱟᱱ ᱫᱚ ᱵᱟᱝ᱾ ᱟᱨ ᱮᱱᱟᱝ ᱢᱟ ᱱᱤᱭᱟᱹ ᱦᱟᱛᱟᱣ ᱠᱟᱜ ᱜᱤᱭᱟᱹᱧ, ᱛᱚ ᱟᱡ ᱠᱟᱠᱩ ᱵᱟᱭ ᱠᱩᱥᱤᱭᱟᱜ ᱠᱟᱱ ᱛᱟᱹᱞᱤᱧᱟ᱾ ᱞᱟᱹᱭᱮᱫᱼᱟᱭ, "ᱪᱮᱫ ᱤᱧ ᱫᱚ ᱵᱟᱡᱟᱨ ᱠᱟᱹᱢᱤᱢ ᱵᱷᱮᱡᱟᱧ ᱞᱟᱹᱜᱤᱫ ᱱᱤᱭᱟᱹ ᱦᱟᱛᱟᱣ ᱠᱟᱹᱫᱤᱧ ᱫᱚ?" ᱮᱱᱛᱮ ᱨᱮᱦᱚᱸ ᱱᱟᱜ ᱦᱟᱛᱟᱣ ᱠᱟᱜ ᱜᱤᱭᱟᱹᱧ, ᱱᱤᱭᱟᱹ ᱠᱟᱹᱢᱤ ᱨᱮᱜᱮ ᱞᱟᱜᱟᱜ ᱜᱮᱭᱟ ᱛᱚ, ᱪᱮᱫ ᱡᱟᱦᱟᱸ ᱥᱮᱱ ᱪᱟᱞᱟᱜ ᱟᱢ, ᱡᱟᱦᱟᱱᱟᱜ ᱤᱫᱤ ᱠᱚ ᱜᱟᱱᱚᱜᱼᱟ, ᱡᱚᱢᱟᱜ ᱠᱚ, ᱚᱱᱟ ᱪᱤᱠᱟᱹ᱾ ᱟᱨ ᱱᱚᱣᱟ ᱨᱮ ᱞᱟᱹᱰᱩ ᱦᱟᱛᱟᱣ ᱠᱟᱛᱮ ᱩᱠᱩ ᱠᱟᱜᱼᱟ ᱞᱤᱧ, ᱦᱮᱸ ᱥᱮ ᱢᱟ? ᱡᱚᱢ ᱟᱞᱟᱝ ᱥᱮ? ᱡᱚᱢ, ᱦᱳᱭ᱾ ᱚᱱᱮ, ᱪᱮᱫ ᱞᱟᱹᱰᱩ ᱠᱟᱱᱟ? ᱢᱩᱡ ᱠᱟᱱᱟ᱾ ᱚᱱᱟ ᱢᱩᱡ ᱵᱚᱞᱚ ᱠᱟᱱᱟ ᱠᱚ᱾ ᱟᱨ ᱞᱟᱹᱰᱩ ᱫᱚ ᱱᱟᱜ ᱱᱚᱜᱼᱚᱭ᱾ ᱟᱭᱩ, ᱚᱱᱠᱟ ᱡᱚᱢ ᱫᱟᱲᱮ? ᱢᱩᱡ ᱜᱮᱨ ᱠᱮᱫ ᱢᱮᱭᱟ ᱠᱚ᱾ ᱚᱱᱟ ᱞᱟᱹᱰᱩ ᱨᱮ ᱱᱟᱥᱮ ᱫᱷᱟᱨᱟ ᱢᱩᱡ ᱠᱚ ᱛᱟᱦᱮᱸᱜᱼᱟ, ᱛᱚ ᱱᱩᱭ ᱠᱟᱹᱴᱤᱡ ᱠᱚ ᱯᱟᱲᱟᱣ ᱧᱚᱜ ᱠᱮᱫᱮᱭᱟ᱾ ᱪᱮᱫ ᱞᱟᱹᱰᱩ ᱠᱟᱱᱟ ᱞᱟᱹᱭ ᱢᱮᱥᱮ? ᱪᱮᱫ ᱞᱟᱹᱰᱩ? ᱞᱟᱹᱰᱩ᱾ ᱜᱩᱲ ᱱᱤᱢᱠᱤ᱾ ᱜᱩᱲ ᱱᱤᱢᱠᱤ᱾ ᱪᱮᱫ ᱞᱟᱹᱰᱩ? ᱜᱩᱲ ᱱᱤᱢᱠᱤ᱾ ᱜᱩᱲ ᱱᱤᱢᱠᱤ᱾ ᱵᱟᱭ ᱨᱚᱲ ᱯᱩᱥᱴᱟᱹᱣ ᱫᱟᱲᱮᱭᱟᱜ ᱠᱟᱱᱟ ᱩᱱᱟᱹᱜ ᱵᱷᱟᱹᱜᱤ ᱛᱮ᱾ ᱜᱟᱛᱮ ᱟᱠᱟᱫᱤᱧᱟ, ᱯᱩᱜ ᱠᱟᱹᱫᱤᱧ ᱢᱮ, ᱛᱮᱦᱮᱧ ᱵᱟᱢ ᱯᱩᱜ ᱠᱟᱹᱫᱤᱧᱟ᱾ ᱠᱟᱠᱩ ᱯᱩᱜ ᱠᱟᱫᱤᱧᱟ? ᱚᱠᱟᱨᱮ? ᱛᱤᱨᱮ ᱯᱩᱜ ᱠᱟᱫᱮᱭᱟ? ᱛᱤᱨᱮ? ᱜᱟᱯᱟ ᱨᱮ᱾ ᱜᱟᱯᱟ ᱨᱮ ᱯᱩᱜ ᱠᱟᱫᱮᱭᱟ ᱠᱟᱛᱷᱟ, ᱥᱮᱛᱟᱜ ᱨᱮ ᱡᱚᱠᱷᱚᱱ ᱠᱞᱟᱵᱽ ᱪᱟᱞᱟᱣᱮᱱᱟ ᱥᱮ, ᱩᱱ ᱡᱚᱠᱷᱚᱱ, ᱦᱮᱸ ᱥᱮ? ᱥᱮᱛᱟᱜ, ᱦᱮᱸ ᱥᱮ? ᱚᱠᱚᱭ ᱩᱢ ᱠᱮᱫ ᱢᱮᱭᱟ? ᱢᱟ᱾ ᱢᱟ ᱩᱢ ᱠᱮᱫ ᱢᱮᱭᱟᱭ? ᱯᱟᱣᱰᱟᱨ ᱠᱚ ᱚᱠᱚᱭ ᱞᱟᱜᱟᱣ ᱠᱮᱫ ᱢᱮᱭᱟ? ᱯᱟᱣᱰᱟᱨ ᱠᱚ ᱚᱠᱚᱭ ᱞᱟᱜᱟᱣ ᱠᱟᱜ ᱢᱮᱭᱟ? ᱤᱧ ᱜᱮ᱾ ᱟᱢ ᱜᱮ? ᱵᱟᱰᱟᱭᱟᱢ ᱟᱢ ᱛᱮᱦᱚᱸ? ᱡᱟᱦᱟᱸ ᱛᱤᱥ ᱜᱮ ᱯᱟᱣᱰᱟᱨ ᱧᱟᱢᱟᱭ, ᱟᱭᱱᱚᱢ ᱧᱟᱢᱟᱭ, ᱛᱚ ᱟᱡ ᱛᱮᱜᱮ ᱞᱟᱜᱟᱭ᱾ ᱦᱚᱲ ᱡᱚᱴᱮᱫ ᱵᱟᱭ ᱡᱚᱴᱮᱫ ᱦᱚᱪᱚ ᱟᱠᱚᱣᱟ, ᱟᱡ ᱛᱮᱜᱮ᱾ ᱞᱟᱹᱭ ᱜᱚᱫ ᱢᱮᱥᱮ, ᱪᱤᱞᱤ ᱜᱤᱫᱽᱨᱟᱹ ᱠᱟᱱᱟᱢ? ᱪᱤᱞᱤ ᱜᱤᱫᱽᱨᱟᱹ ᱠᱟᱱᱟᱢ? ᱠᱩᱪᱤ᱾ ᱟᱨ ᱪᱤᱞᱤ ᱱᱟᱦᱟᱜ, ᱪᱮᱫ ᱞᱮᱠᱟ ᱱᱟᱦᱟᱜ ᱢᱟᱨᱟᱝᱚᱜ ᱟᱢ? ᱪᱮᱫ ᱞᱮᱠᱟ ᱢᱟᱨᱟᱝᱚᱜ ᱟᱢ? ᱢᱟᱨᱟᱝ᱾ ᱪᱤᱞᱤᱢ ᱵᱮᱱᱟᱜᱼᱟ ᱢᱟᱨᱟᱝ ᱠᱟᱛᱮ? ᱪᱤᱞᱤᱢ ᱵᱮᱱᱟᱜᱼᱟ? ᱵᱚᱸᱜᱟ᱾ ᱛᱮᱦᱮᱧ ᱜᱮ ᱵᱮᱥ ᱛᱮ ᱵᱟᱭ ᱞᱟᱹᱭᱟ, ᱵᱟᱠᱷᱟᱡ ᱡᱟᱦᱟᱸ ᱛᱤᱥ ᱜᱮ ᱠᱩᱞᱤᱭᱮᱭᱟᱢ ᱢᱟᱨᱟᱝ ᱠᱟᱛᱮ ᱪᱤᱞᱤ ᱵᱮᱱᱟᱜ ᱟᱢ, ᱞᱟᱹᱭᱟ ᱵᱚᱢᱵᱟᱥ, ᱢᱟᱱᱮ ᱵᱚᱫᱢᱟᱥ ᱜᱤᱫᱽᱨᱟᱹᱭ ᱵᱮᱱᱟᱜᱼᱟ᱾ ᱟᱨ ᱛᱮᱦᱮᱧ ᱫᱚ ᱵᱟᱭ ᱞᱟᱹᱭ ᱫᱟᱲᱮᱭᱟᱜ ᱠᱟᱱᱟ ᱥᱮ᱾ ᱪᱤᱞᱤᱢ ᱵᱮᱱᱟᱜᱼᱟ ᱱᱟᱦᱟᱜ? ᱵᱚᱱᱫᱟᱥ᱾ ᱵᱚᱱᱫᱟᱥ᱾ ᱤᱧ ᱠᱚ ᱡᱚᱠᱷᱚᱱ ᱢᱮᱛᱟ ᱠᱚ ᱠᱟᱹᱱᱟᱹᱧ ᱚᱠᱚᱭ ᱞᱟᱹᱭ ᱠᱟᱫᱮ, ᱛᱚ ᱞᱟᱹᱭ, ᱢᱟᱱᱮ ᱢᱤᱛᱟᱹᱧᱟ ᱠᱚ ᱟᱢ ᱜᱮ ᱞᱟᱹᱭ ᱠᱟᱫᱮ, ᱟᱨ ᱤᱧ ᱫᱚ ᱵᱟᱹᱧ ᱞᱟᱹᱭ ᱠᱟᱫᱮᱭᱟ ᱥᱟᱹᱨᱤᱜᱮ᱾ ᱤᱧ ᱡᱚᱠᱷᱚᱱ ᱯᱨᱚᱛᱷᱚᱢ ᱵᱟᱨᱤᱧ ᱠᱩᱞᱤ ᱠᱮᱫᱮᱭᱟ ᱥᱮ ᱱᱚᱝᱠᱟᱭ ᱞᱟᱹᱭ ᱠᱟᱫᱤᱧᱟ ᱢᱮᱱᱛᱮ ᱵᱚᱢᱵᱟᱥ ᱜᱤᱫᱽᱨᱟᱹᱧ ᱵᱮᱱᱟᱜᱼᱟ, ᱤᱧ ᱪᱟᱦᱟᱵ ᱨᱮᱜᱤᱧ ᱛᱟᱦᱮᱸᱭᱮᱱᱟ᱾ ᱪᱮᱫ ᱞᱟᱹᱭᱮᱫᱼᱟᱭ ᱱᱩᱭ ᱦᱚᱯᱚᱱ ᱦᱚᱯᱚᱱ ᱜᱤᱫᱽᱨᱟᱹ, ᱨᱚᱲ ᱦᱚᱸ ᱵᱟᱝ ᱪᱮᱫ ᱟᱠᱟᱫ ᱵᱷᱟᱹᱜᱤ ᱛᱮ᱾ ᱟᱨ ᱤᱧ ᱢᱮᱛᱟᱭ ᱠᱟᱹᱱᱟᱹᱧ ᱪᱤᱞᱤ ᱜᱤᱫᱽᱨᱟᱹ ᱠᱟᱱᱟᱢ? ᱞᱟᱹᱭᱮᱫᱼᱟᱭ ᱠᱩᱲᱤ ᱵᱤᱴᱤ, ᱢᱟᱱᱮ ᱱᱟᱦᱟᱜ ᱤᱧ ᱫᱚ ᱵᱤᱴᱤ ᱠᱟᱹᱱᱟᱹᱧ ᱚᱱᱟ ᱞᱟᱹᱭᱮᱫᱼᱟᱭ ᱱᱟᱦᱟᱜ᱾ ᱟᱨ ᱪᱤᱞᱤᱢ ᱵᱮᱱᱟᱜᱼᱟ ᱢᱟᱨᱟᱝ ᱠᱟᱛᱮ? ᱞᱟᱹᱭᱮᱫᱼᱟᱭ ᱵᱚᱢᱵᱟᱥ᱾ ᱯᱩᱨᱟᱹ ᱵᱚᱢᱵᱟᱥ, ᱢᱟᱱᱮ ᱵᱚᱫᱢᱟᱥ ᱱᱟᱜ ᱮ ᱞᱟᱹᱭᱮᱫᱼᱟ ᱟᱨ ᱵᱚᱫᱢᱟᱥ ᱵᱟᱭ ᱞᱟᱹᱭ ᱫᱟᱲᱮᱭᱟᱜ ᱠᱟᱱᱟ ᱟᱨ ᱵᱚᱫᱢᱟᱥ ᱮ ᱵᱮᱱᱟᱜᱼᱟ, ᱚᱱᱠᱟᱭ ᱞᱟᱹᱭᱮᱫᱼᱟ, ᱦᱮᱸ ᱥᱮ? ᱟᱨ ᱞᱮᱠᱷᱟ ᱪᱮᱫ ᱞᱮᱠᱟᱢ ᱞᱮᱠᱷᱟᱭᱟ ᱞᱟᱹᱭ ᱟᱠᱚ ᱢᱮᱥᱮ, ᱥᱩᱨ ᱦᱮᱡ ᱠᱟᱛᱮ᱾ ᱤᱧ ᱫᱩ ᱛᱤᱱ ᱪᱟᱨ ᱯᱟᱸᱪ ᱪᱷᱚᱭ᱾ ᱟᱨ ᱦᱟᱱᱛᱮ? ᱟᱨ ᱱᱤᱛᱚᱜ ᱢᱟ ᱱᱟᱜ ᱱᱚᱜᱼᱚᱭ 4ᱴᱟ ᱦᱩᱭ ᱜᱚᱫ ᱮᱱᱟ ᱛᱚ, ᱮᱱᱠᱷᱟᱱ ᱟᱡ ᱫᱚ ᱪᱟᱞᱟᱣ ᱮᱱᱟᱭ ᱱᱟᱜ ᱥᱤᱫᱷᱟᱹ ᱫᱚᱠᱟᱱ᱾ ᱟᱨ ᱤᱧ ᱫᱚ ᱱᱟᱜ ᱱᱤᱛ ᱫᱚ ᱚᱱᱮ ᱯᱩᱨᱟᱹ ᱨᱤᱢᱤᱞ ᱟᱠᱟᱫ ᱟᱞᱮ ᱥᱮᱱ ᱫᱚ ᱜᱚᱴᱟ, ᱮᱱᱠᱷᱟᱱ ᱱᱤᱛᱚᱜ ᱫᱚ ᱚᱱᱟ ᱨᱟᱪᱟ ᱨᱮᱱᱟᱜ ᱡᱟᱦᱟᱸ ᱛᱤᱱᱟᱹᱜ ᱥᱟᱦᱟᱱ ᱠᱚ ᱴᱩᱠᱩᱡ ᱠᱚ ᱛᱟᱦᱮᱸᱜᱼᱟ ᱡᱚᱛᱚ ᱩᱢᱩᱞ ᱠᱮᱜ ᱟᱹᱧ, ᱯᱟᱪᱷᱮ ᱫᱟᱜ ᱠᱚ ᱦᱮᱡ ᱮᱢᱟᱱᱚᱜᱼᱟ᱾ ᱟᱨ ᱱᱤᱭᱟᱹ ᱥᱟᱦᱟᱱ ᱢᱮᱱᱟᱜᱼᱟ, ᱱᱤᱭᱟᱹ ᱫᱚ ᱱᱟᱜ ᱟᱭᱳ ᱟᱹᱜᱩ ᱠᱟᱜᱼᱟᱭ ᱱᱤᱛᱚᱜ ᱜᱮ, ᱵᱤᱨ ᱥᱮᱫ ᱠᱷᱚᱱᱟᱜ ᱦᱟᱞᱟᱝ ᱟᱹᱜᱩ ᱠᱟᱜᱼᱟᱭ᱾ ᱟᱨ ᱵᱟᱹᱠᱤ ᱛᱟᱦᱮᱸᱭᱮᱱᱟ ᱚᱱᱛᱮ ᱨᱮ ᱯᱟᱨᱠᱚᱢ᱾ ᱟᱨ ᱱᱚᱜᱼᱚᱭ ᱪᱩᱞᱦᱟᱹ ᱠᱚᱦᱚᱸ ᱱᱟᱜ ᱯᱩᱨᱟᱹᱧ ᱩᱢᱩᱞ ᱜᱚᱫ ᱟᱠᱟᱜᱼᱟ᱾ ᱱᱤᱭᱟᱹ ᱯᱟᱪᱷᱮ ᱫᱟᱜ ᱦᱮᱡ ᱮᱢᱟᱱᱚᱜ ᱜᱮᱭᱟ, ᱟᱫᱚ ᱦᱤᱡᱩᱜ ᱠᱟᱱᱟ ᱥᱮ ᱵᱟᱝ ᱦᱟᱯᱮ᱾ ᱟᱨ ᱦᱚᱞᱟ ᱦᱚᱸᱛᱚ ᱨᱤᱢᱤᱞ ᱢᱟᱭ ᱨᱤᱢᱤᱞ ᱞᱮᱫ ᱜᱮᱭᱟ, ᱠᱷᱟᱹᱞᱤ ᱜᱮ ᱫᱟᱜ ᱢᱟ ᱵᱟᱭ ᱫᱟᱜ ᱞᱮᱜᱼᱟ᱾ ᱟᱨ ᱛᱮᱦᱮᱧ ᱜᱮ ᱫᱟᱜᱮᱜᱼᱟᱭ ᱥᱮ ᱱᱟᱜ ᱵᱟᱝ, ᱨᱤᱢᱤᱞ ᱧᱮᱞ ᱛᱮᱜᱮ ᱱᱟᱜ ᱡᱚᱛᱚᱱᱟᱜ ᱤᱧ ᱥᱟᱢᱴᱟᱣ ᱜᱚᱫ ᱟᱠᱟᱜᱼᱟ᱾ ᱛᱮᱦᱮᱧ ᱢᱟ ᱱᱟᱜ ᱯᱩᱨᱟᱹ ᱫᱤᱱᱟᱹᱢᱟᱱᱮ ᱥᱤᱛᱩᱝ ᱠᱟᱜ ᱛᱟᱦᱮᱱᱟᱭ ᱛᱚ, ᱮᱱᱠᱷᱟᱱ ᱮᱱᱟᱝ ᱫᱚ ᱵᱟᱝ ᱩᱢᱩᱜ ᱠᱟᱱ ᱛᱟᱦᱮᱱᱟᱹᱧ᱾ ᱟᱨ ᱱᱤᱛ ᱜᱮ ᱩᱢᱩᱜ ᱪᱟᱞᱟᱜ ᱠᱟᱹᱱᱟᱹᱧ ᱱᱟᱜ, ᱡᱚᱛᱚᱱᱟᱜ ᱩᱢᱩᱞ ᱵᱟᱲᱟ ᱦᱩᱭ ᱠᱟᱛᱮ᱾ ᱟᱨ ᱞᱤᱧ ᱯᱟᱪᱷᱮ ᱫᱟᱜ ᱠᱚ ᱦᱤᱡᱩᱜᱼᱟ ᱟᱨ ᱯᱷᱳᱱ ᱤᱫᱤᱭᱟᱹᱧ ᱛᱚ, ᱟᱨ ᱚᱱᱟ ᱠᱷᱟᱹᱛᱤᱨ ᱪᱟᱛᱚᱢ ᱟᱹᱜᱩᱭᱟᱹᱧ ᱱᱟᱜ᱾ ᱟᱨ ᱦᱚᱲ ᱠᱚᱢᱟ ᱞᱟᱸᱫᱟᱧ ᱠᱟᱱᱟ ᱠᱚ, ᱢᱮᱱᱟ ᱠᱚ, "ᱫᱟᱜ ᱦᱚᱸ ᱵᱟᱝ ᱫᱟᱜᱮᱜᱼᱟ ᱟᱨ ᱟᱢ ᱫᱚ ᱪᱟᱛᱚᱢ ᱠᱚᱢ ᱥᱚᱸᱜᱮ ᱛᱟᱨᱟᱭᱮᱜᱼᱟ ᱩᱢᱩᱜ?" ᱮᱱᱮ ᱦᱳᱭ, ᱯᱟᱪᱷᱮ ᱫᱟᱜ ᱦᱮᱡ ᱮᱢᱟᱱᱚᱜ ᱜᱮᱭᱟ᱾ ᱟᱨ ᱩᱱᱠᱩ ᱫᱚ ᱵᱟᱝ ᱞᱟᱹᱭ ᱟᱠᱚ ᱠᱟᱹᱱᱟᱹᱧ ᱯᱷᱳᱱ ᱤᱫᱤᱭᱟᱹᱧ ᱢᱮᱱᱛᱮ, ᱵᱟᱠᱷᱟᱱ ᱞᱟᱹᱭ ᱟᱠᱚ, "ᱱᱮᱛᱟᱨ ᱵᱟᱹᱦᱩ ᱠᱩᱲᱤ ᱡᱟᱦᱟᱸ ᱥᱮᱱ ᱜᱮ ᱪᱟᱞᱟᱜ ᱟᱠᱚ, ᱯᱷᱳᱱ ᱥᱚᱸᱜᱮ ᱠᱟᱜᱼᱟ ᱠᱚ, ᱩᱢᱩᱜ ᱪᱟᱞᱟᱜ ᱨᱮᱦᱚᱸ ᱠᱚ, ᱫᱟᱜ ᱞᱩ ᱪᱟᱞᱟᱜ ᱨᱮᱦᱚᱸ ᱠᱚ᱾" ᱟᱫᱚ ᱤᱧ ᱦᱚᱸ ᱟᱹᱜᱩᱭᱮᱫ ᱜᱤᱭᱟᱹᱧ ᱛᱚ, ᱚᱱᱟ ᱠᱷᱟᱹᱛᱤᱨ ᱪᱟᱛᱚᱢ ᱟᱹᱜᱩᱭᱮᱫ ᱟᱹᱧ, ᱯᱟᱪᱷᱮ ᱫᱟᱜ ᱠᱚ ᱦᱮᱡ ᱮᱢᱟᱱᱚᱜᱼᱟ, ᱢᱟ ᱵᱟᱝᱠᱷᱟᱱ ᱱᱟᱦᱟᱜ ᱞᱚᱦᱚᱫ ᱦᱚᱪᱚ ᱠᱚᱜᱼᱟᱹᱧ᱾ ᱤᱧ ᱢᱟᱧ ᱞᱚᱦᱚᱫᱚᱜ ᱜᱮᱭᱟ, ᱥᱟᱶᱛᱮ ᱱᱟᱦᱟᱜ ᱯᱷᱳᱱ ᱦᱚᱸ, ᱟᱨ ᱵᱟᱝᱠᱷᱟᱱ ᱟᱹᱰᱤ ᱡᱳᱨ ᱱᱟᱦᱟᱜ ᱨᱚᱜᱽᱲᱟ ᱯᱟᱲᱟᱜ ᱟᱹᱧ ᱱᱟᱦᱟᱜ, ᱡᱩᱫᱤ ᱯᱷᱳᱱ ᱡᱟᱦᱟᱸ ᱪᱤᱠᱟᱹ ᱠᱮᱜ ᱟᱹᱧ᱾ ᱤᱧᱟᱹᱜ ᱢᱟ ᱵᱟᱝ ᱠᱟᱱᱟ, ᱟᱡᱟᱜ ᱠᱟᱱᱟ, ᱚᱱᱟ ᱠᱷᱟᱹᱛᱤᱨ ᱟᱹᱜᱩ ᱛᱚᱨᱟᱭᱮᱫ ᱜᱤᱭᱟᱹᱧ ᱱᱟᱦᱟᱜ ᱪᱟᱛᱚᱢ ᱠᱚ᱾ ᱟᱨ ᱩᱢ ᱠᱷᱚᱱ ᱫᱚ ᱱᱟᱦᱟᱜ ᱨᱩᱣᱟᱹᱲ ᱦᱮᱡ ᱮᱱᱟᱹᱧ, ᱟᱨ ᱱᱚᱜᱼᱚᱭ ᱢᱮᱞᱟ ᱨᱮ ᱫᱩᱲᱩᱵ ᱠᱟᱹᱱᱟᱹᱧ᱾ ᱯᱩᱨᱟᱹ ᱨᱤᱢᱤᱞ ᱠᱟᱜᱼᱟᱭ ᱥᱮ, ᱮᱱᱠᱷᱟᱱ ᱢᱮᱞᱟ ᱠᱚᱦᱚᱸ ᱧᱤᱫᱟᱹ ᱜᱮ ᱧᱮᱞᱚᱜ ᱠᱟᱱᱟ᱾ ᱟᱨ ᱩᱢ ᱪᱟᱞᱟᱣ ᱮᱱᱟᱹᱧ, ᱤᱧ ᱵᱟᱸᱫᱷ ᱥᱮᱴᱮᱨ ᱥᱮᱴᱮᱨ ᱛᱮᱜᱮ ᱯᱩᱨᱩᱭ ᱯᱩᱨᱩᱭ ᱫᱟᱜ ᱫᱚ ᱧᱩᱨ ᱜᱚᱫ ᱠᱮᱜᱼᱟᱭ ᱱᱟᱦᱟᱜ᱾ ᱮᱱᱠᱷᱟᱱ ᱱᱟᱥᱮ ᱱᱟᱥᱮ ᱫᱚ ᱵᱷᱤᱡᱟᱹᱣ ᱮᱱᱟᱹᱧ ᱤᱧ ᱦᱚᱸ᱾ ᱤᱧ ᱜᱮ ᱠᱟᱹᱴᱤᱡ ᱵᱚᱦᱚᱜ ᱠᱚ ᱯᱩᱨᱢᱩ ᱧᱚᱜ ᱮᱱᱟᱹᱧ, ᱟᱨ ᱛᱟ ᱨᱮᱦᱚᱸ ᱮᱱᱛᱮ ᱨᱮᱦᱚᱸ ᱩᱱᱟᱹᱜ ᱵᱟᱝ ᱞᱚᱦᱚᱫ ᱞᱮᱱ, ᱪᱟᱛᱚᱢ ᱤᱫᱤ ᱞᱮᱱ ᱛᱮ ᱨᱩᱣᱟᱹᱲ ᱡᱚᱠᱷᱚᱱ ᱫᱚ ᱪᱟᱛᱚᱢ ᱮᱱᱟᱹᱧ᱾ ᱟᱨ ᱯᱩᱨᱟᱹ ᱨᱤᱢᱤᱞ ᱫᱟᱨᱟᱭ ᱛᱮᱜᱮ ᱱᱟᱦᱟᱜ ᱱᱤᱛᱚᱜ ᱱᱚᱜᱼᱚᱭ ᱢᱮᱞᱟ ᱠᱚ, ᱱᱚᱱᱛᱮ ᱚᱲᱟᱜ ᱠᱚ ᱯᱩᱨᱟᱹ ᱧᱤᱫᱟᱹ ᱜᱮ ᱧᱮᱞᱚᱜ ᱠᱟᱱᱟ᱾ ᱟᱨ ᱱᱚᱜᱼᱚᱭ ᱤᱧ ᱢᱮᱞᱟ ᱨᱮᱜᱮ ᱫᱩᱲᱩᱵ ᱠᱟᱹᱱᱟᱹᱧ᱾ ᱩᱢ ᱥᱟᱯᱷᱟ ᱦᱮᱡ ᱠᱟᱛᱮ ᱱᱟᱹᱠᱤᱡᱚᱜ ᱵᱟᱲᱟᱜ ᱠᱟᱱ ᱛᱟᱦᱮᱱᱟᱹᱧ᱾ ᱟᱫᱚ ᱱᱤᱛᱚᱜ ᱥᱚᱢᱚᱭ ᱱᱟᱦᱟᱜ ᱱᱚᱜᱼᱚᱭ 8:30 ᱵᱟᱡᱮ ᱦᱩᱭᱱᱟ᱾ ᱟᱨ ᱛᱮᱦᱮᱧ ᱫᱚ ᱫᱚᱠᱟᱱ ᱠᱷᱚᱱᱟᱜ 8ᱴᱟ ᱥᱮᱱ ᱦᱮᱡ ᱠᱟᱱᱟ᱾ ᱦᱚᱞᱟ ᱢᱟᱦᱫᱮᱨ ᱫᱚ 7ᱴᱟ ᱥᱮᱱ ᱦᱤᱡᱩᱜ ᱠᱟᱱ ᱛᱟᱦᱮᱱᱟ, ᱟᱨ ᱛᱮᱦᱮᱧ ᱫᱚ 8 ᱵᱟᱡᱮ ᱩᱛᱟᱹᱨ ᱦᱮᱡ ᱠᱟᱱᱟᱭ᱾ ᱟᱨ ᱯᱷᱳᱱ ᱢᱟ ᱱᱟᱦᱟᱜ ᱢᱮᱛᱟᱫᱤᱧ ᱛᱟᱦᱮᱱᱟ, 6 ᱵᱟᱡᱮ ᱥᱮᱱ ᱤᱫᱤ ᱦᱚᱴᱚ ᱠᱟᱜ ᱢᱮ, ᱛᱚ ᱤᱫᱤ ᱦᱚᱴᱚ ᱟᱫᱮ ᱛᱟᱦᱮᱱᱟᱹᱧ᱾ ᱤᱱᱟᱹᱜ ᱛᱮ ᱤᱧ ᱫᱚ ᱤᱥᱤᱱ ᱵᱟᱲᱟ ᱦᱟᱛᱟᱲ ᱠᱮᱜ ᱟᱹᱧ, ᱟᱨ ᱟᱡ ᱦᱮᱡ ᱮᱱᱟᱭ ᱱᱟᱦᱟᱜ 8 ᱵᱟᱡᱮ ᱥᱮᱱ᱾ ᱟᱨ ᱱᱤᱛ ᱫᱚ ᱯᱩᱨᱟᱹ ᱡᱚᱢ ᱞᱤᱧ ᱪᱷᱩᱴᱟᱹᱣ ᱠᱟᱱᱟ᱾ ᱱᱩᱭ, ᱢᱟᱱᱮ, ᱤᱧ ᱫᱚ ᱟᱹᱣᱨᱤᱧ ᱮᱦᱚᱵᱟ ᱱᱟᱦᱟᱜ ᱡᱚᱢ, ᱱᱩᱭ ᱫᱚ ᱯᱩᱨᱟᱹ ᱞᱟᱲᱚᱭ ᱞᱟᱲᱚᱭ ᱞᱟᱥᱚᱜ ᱮ ᱪᱷᱩᱴᱟᱹᱣ ᱠᱟᱱᱟ ᱮᱠᱫᱚᱢ, ᱢᱟᱱᱮ ᱥᱩᱠᱨᱤ ᱞᱮᱠᱟ ᱥᱚᱜᱨᱟᱭᱮᱜᱼᱟᱭ᱾ ᱱᱤᱛᱚᱜ ᱫᱚᱞᱤᱧ ᱡᱚᱡᱚᱢ ᱠᱟᱱᱟ ᱱᱟᱦᱟᱜ, ᱢᱮᱱᱫᱚ ᱫᱟᱠᱟ ᱞᱤᱧ ᱡᱚᱢᱮᱜᱼᱟ᱾ ᱵᱟᱝᱠᱷᱟᱱ ᱟᱯᱮ ᱪᱮᱫ ᱠᱚᱵᱤᱱ ᱡᱚᱢᱮᱜᱼᱟ? ᱟᱨ ᱩᱛᱩ ᱢᱟᱛᱚ ᱚᱱᱮ ᱫᱟᱹᱞ᱾ ᱢᱟᱱᱮ ᱫᱟᱹᱞ ᱟᱨ ᱟᱹᱞᱩ, ᱢᱟᱱᱮ ᱦᱚᱞᱟ ᱡᱟᱦᱟᱸ ᱛᱤᱥ ᱫᱟᱹᱞ ᱩᱛᱩᱭ ᱛᱟᱦᱮᱱᱟᱹᱧ, ᱮᱠᱷᱮᱱ ᱫᱟᱹᱞ ᱜᱮ ᱩᱛᱩᱭ ᱛᱟᱦᱮᱱᱟᱹᱧ, ᱟᱨ ᱱᱩᱭ ᱵᱟᱭ ᱠᱩᱥᱤᱭᱟᱜᱼᱟ, ᱞᱟᱹᱭᱟᱭ, "ᱟᱹᱞᱩ ᱢᱮᱥᱟᱭ ᱢᱮ", ᱟᱨ ᱟᱹᱞᱩ ᱡᱚᱛᱚ ᱦᱚᱲ ᱵᱟᱝ ᱠᱩᱥᱤᱭᱟᱜᱼᱟ ᱞᱮ᱾ ᱤᱧ ᱦᱚᱸ ᱵᱟᱝ ᱠᱩᱥᱤᱭᱟᱜ ᱜᱮ, ᱟᱹᱰᱤ ᱡᱳᱨ ᱦᱮᱲᱮᱢ ᱜᱮ ᱵᱩᱡᱷᱟᱹᱜᱼᱟ ᱥᱮ᱾ ᱫᱟᱠᱟ ᱦᱚᱸ ᱰᱷᱮᱨ ᱵᱟᱝ ᱡᱚᱢ ᱫᱟᱲᱮᱭᱟᱜᱼᱟ᱾ ᱠᱳᱱᱳ ᱪᱤᱱᱤ ᱞᱟᱜᱟᱣ ᱛᱟᱦᱮᱱᱟ? ᱟᱨ ᱮᱱᱛᱮ ᱨᱮᱦᱚᱸ ᱛᱮᱦᱮᱧ ᱫᱚ ᱢᱮᱥᱟ ᱠᱟᱜ ᱟᱹᱧ, ᱚᱱᱟ ᱦᱚᱸ ᱱᱩᱭ ᱠᱷᱟᱹᱛᱤᱨ᱾ ᱟᱨ ᱤᱧ ᱫᱚ ᱟᱹᱣᱨᱤᱧ ᱡᱚᱢᱟ ᱱᱟᱦᱟᱜ᱾ ᱟᱨ ᱡᱤᱞ ᱢᱟ ᱮᱱᱟᱱ ᱨᱮᱞᱮ ᱡᱚᱢ ᱪᱟᱵᱟ ᱠᱮᱫ ᱥᱮᱛᱟᱜ ᱨᱮᱜᱮ, ᱢᱟᱱᱮ ᱥᱮᱛᱟᱜ ᱨᱮᱫᱚ ᱵᱟᱝ, ᱥᱮᱛᱟᱜ ᱡᱚᱢ ᱠᱮᱜᱼᱟ ᱞᱮ ᱟᱨ ᱠᱟᱹᱡ ᱫᱷᱟᱨᱟ ᱛᱟᱦᱮᱸ ᱞᱮᱱᱟ, ᱛᱤᱠᱤᱱ ᱫᱚ ᱦᱟᱹᱴᱤᱧ ᱦᱟᱹᱴᱤᱧ᱾ ᱯᱷᱟᱹᱜᱩᱱ ᱦᱚᱸ ᱦᱮᱡ ᱞᱮᱱ ᱛᱟᱦᱮᱱᱟᱭ ᱟᱨ ᱟᱢ ᱜᱮ ᱜᱤᱱᱟᱹ ᱜᱤᱱᱟᱹᱢ ᱡᱚᱢ ᱟᱠᱟᱱᱟ᱾ ᱜᱤᱱᱟᱹ ᱜᱤᱱᱟᱹ, ᱢᱟᱥᱮ ᱛᱤᱱᱟᱹᱜ ᱜᱤᱱᱟᱹ ᱡᱚᱢ ᱠᱮᱫ ᱞᱟᱹᱭ ᱢᱮ? ᱮᱠᱞᱟ ᱠᱚᱨᱮᱢ ᱰᱷᱩᱠᱟᱹᱜ ᱠᱟᱱᱟ᱾ ᱪᱮᱫ ᱩᱱᱟᱹᱜ ᱮᱲᱮ ᱠᱟᱛᱷᱟ ᱞᱟᱹᱭ, ᱰᱷᱩᱠᱟᱹ ᱛᱮ ᱟᱞᱚᱢ ᱢᱤᱛᱟᱹᱧᱟ᱾ ᱫᱟᱠᱟ ᱥᱟᱜ ᱡᱚᱢ ᱠᱟᱜ ᱛᱟᱦᱮᱱᱤᱧ ᱟᱨ ᱟᱢ ᱥᱟᱞᱟᱜ ᱮᱠᱷᱮᱱᱟᱜ᱾ ᱟᱨ ᱟᱢ ᱢᱟ ᱮᱠᱷᱮᱱᱟᱜ ᱟᱨᱦᱚᱸ ᱫᱟᱠᱟ ᱥᱟᱞᱟᱜ᱾ ᱦᱳᱭ, ᱦᱳᱭ᱾ ᱮᱲᱮ ᱠᱟᱛᱷᱟ ᱫᱚ ᱮᱱᱮᱡ ᱜᱮ ᱞᱟᱹᱭ ᱢᱮ᱾ ᱥᱟᱹᱨᱤ, ᱢᱟᱱᱮ ᱥᱟᱹᱨᱤ ᱞᱟᱹᱭᱮᱜ ᱟᱹᱧ᱾ ᱟᱨ ᱟᱢ ᱜᱮ ᱮᱲᱮ ᱫᱚᱢ ᱨᱚᱲ ᱠᱟᱱᱟ᱾ ᱢᱟᱱᱮ ᱥᱟᱹᱨᱤ ᱞᱟᱹᱭᱮᱜᱼᱟ ᱱᱟ ᱟᱡ, ᱮᱲᱮ ᱠᱟᱛᱷᱟᱭ ᱞᱟᱹᱭᱮᱜᱼᱟ᱾ ᱵᱟᱝ, ᱮᱲᱮ ᱠᱟᱛᱷᱟᱢ ᱞᱟᱹᱭᱮᱜᱼᱟ ᱟᱢ᱾ ᱟᱨ ᱛᱮᱦᱮᱧ ᱢᱟ ᱨᱳᱵᱵᱟᱨ, ᱛᱚ ᱫᱚᱠᱟᱱ ᱵᱚᱱᱫᱚ ᱟᱛᱮ ᱟᱡ ᱫᱚ ᱯᱟᱪᱷᱮ ᱞᱟᱹᱰᱩ ᱡᱚᱢ ᱠᱟᱜᱼᱟᱭ᱾ ᱡᱚᱢ ᱠᱟᱜ ᱟᱢ ᱥᱮ? ᱦᱳᱭ, ᱰᱮᱠᱪᱤ ᱨᱮ᱾ ᱟᱨ ᱤᱧ ᱫᱚ, ᱤᱧ ᱪᱮᱫ ᱦᱚᱸ ᱵᱟᱭ ᱟᱹᱜᱩ ᱠᱟᱫᱤᱧᱟ᱾ ᱡᱩᱢᱵᱽᱲᱤ᱾ ᱛᱮᱦᱮᱧ ᱫᱚ ᱱᱟᱜ ᱛᱚ ᱯᱩᱨᱟᱹ ᱰᱮᱢᱮᱡᱽ ᱰᱮᱢᱮᱡᱽ ᱜᱤᱧ ᱴᱷᱤᱠᱟᱹᱭᱮᱜᱼᱟ᱾ ᱯᱩᱨᱟᱹ ᱟᱹᱰᱤ ᱤᱧ ᱜᱮ ᱞᱮᱵᱩᱫ ᱠᱟᱫᱤᱧ᱾ ᱦᱮᱴ, ᱯᱟᱹᱥᱤᱨ ᱧᱟᱢᱤᱧᱟ᱾ ᱵᱟᱹᱧ ᱯᱟᱹᱥᱤᱨᱟᱢ ᱠᱟᱱᱟ, ᱯᱩᱨᱟᱹ ᱰᱮᱢᱮᱡᱽ ᱜᱤᱧ ᱴᱷᱤᱠᱟᱹᱭᱮᱫ ᱛᱟᱢᱟ ᱛᱮᱦᱮᱧ ᱫᱚ, ᱯᱩᱨᱟᱹ ᱵᱚᱦᱚᱜ ᱠᱚ ᱦᱟᱹᱥᱩ ᱧᱚᱜᱤᱧ ᱠᱟᱱᱟ ᱠᱟᱹᱴᱤᱡ᱾ ᱟᱨ ᱱᱚᱣᱟ ᱱᱟᱹᱰᱨᱤ ᱨᱮᱱᱟᱜ ᱯᱩᱨᱟᱹ ᱦᱟᱭᱟᱝ ᱦᱟᱭᱟᱝ ᱜᱮ ᱴᱷᱤᱠᱟᱹᱜ ᱠᱟᱱᱟ᱾ ᱪᱮᱫ ᱞᱮᱠᱟ? ᱪᱤᱠᱟᱹ ᱛᱮᱪᱚ, ᱢᱟᱱᱮ ᱠᱷᱩᱜ ᱦᱚᱸ ᱵᱟᱹᱧ ᱫᱟᱲᱮᱭᱟᱜ ᱠᱟᱱᱟ ᱟᱨ ᱩᱞᱤ ᱫᱟᱜ ᱩᱫ ᱦᱚᱸ ᱵᱟᱹᱧ ᱫᱟᱲᱮᱭᱟᱜ ᱠᱟᱱᱟ, ᱠᱷᱟᱹᱞᱤ ᱠᱷᱟᱨᱟᱜ ᱜᱮ ᱩᱰᱩᱠᱚᱜ ᱠᱟᱱᱟ ᱱᱟᱜ᱾ ᱚᱱᱟᱛᱮ ᱟᱹᱰᱤ ᱵᱟᱝ ᱴᱷᱤᱠ ᱤᱧ ᱴᱷᱤᱠᱟᱹ, ᱚᱱᱟᱛᱮ ᱦᱚᱨᱚᱵᱚᱨᱚ ᱱᱟᱜ ᱛᱮᱦᱮᱧ ᱫᱚ ᱫᱟᱠᱟᱧ ᱡᱚᱢᱮᱜᱼᱟ ᱟᱨ ᱡᱟᱹᱯᱤᱫ ᱦᱩᱭᱩᱜᱼᱟ᱾ ᱟᱨ ᱱᱩᱭ ᱪᱮᱫ ᱠᱚᱭ ᱪᱤᱠᱟᱹ ᱵᱟᱲᱟᱭᱮᱫ ᱛᱟᱹᱞᱤᱧᱟ? ᱟᱨ ᱫᱟᱠᱟ ᱠᱚᱢᱟ ᱱᱟᱦᱟᱜ ᱡᱚᱢ ᱵᱟᱲᱟ ᱦᱩᱭ ᱜᱚᱫ ᱠᱮᱜᱼᱟ ᱞᱤᱧ, ᱟᱨ ᱟᱭᱳ ᱛᱟᱹᱠᱤᱱ ᱫᱚ ᱡᱚᱢᱮᱫ ᱜᱮᱭᱟ ᱠᱤᱱ ᱱᱟᱦᱟᱜ᱾ ᱛᱚ ᱱᱤᱛᱚᱜ ᱢᱟ ᱱᱟᱦᱟᱜ ᱱᱚᱜᱼᱚᱭ 9ᱴᱟ ᱦᱩᱭ ᱵᱟᱲᱟ ᱜᱚᱫ ᱮᱱᱟ, ᱚᱱᱟ ᱠᱷᱟᱹᱛᱤᱨ ᱱᱟᱦᱟᱜ ᱱᱩᱭ ᱫᱚ ᱯᱩᱨᱟᱹᱭ ᱞᱟᱴᱷᱟ ᱜᱚᱫ ᱠᱮᱫ ᱛᱟᱭᱟ ᱢᱮᱫ ᱠᱚ, ᱡᱟᱹᱯᱤᱫ ᱮᱜᱼᱟᱭ ᱱᱟᱦᱟᱜ, ᱜᱤᱛᱤᱡ ᱜᱚᱫ ᱟᱠᱟᱱᱟᱭ᱾ ᱟᱨ ᱤᱧ ᱫᱚ ᱟᱹᱣᱨᱤᱧᱟ ᱱᱟᱦᱟᱜ᱾ ᱛᱚ ᱛᱮᱦᱮᱧᱟᱜ ᱵᱞᱚᱜ ᱫᱚ ᱱᱟᱦᱟᱜ ᱛᱟᱵᱚᱱ ᱱᱮᱜᱼᱮ ᱱᱤᱝᱠᱟᱹ ᱜᱮᱭᱟ᱾ ᱟᱨ ᱧᱮᱞ ᱠᱟᱛᱮ ᱱᱟᱦᱟᱜ ᱪᱮᱫ ᱞᱮᱠᱟ ᱵᱩᱡᱷᱟᱹᱣ ᱠᱮᱜᱼᱟ ᱯᱮ, ᱠᱚᱢᱮᱱᱴ ᱠᱟᱛᱮ ᱱᱤᱦᱟᱹᱛᱤ ᱵᱟᱲᱟᱭ ᱦᱚᱪᱚ ᱞᱤᱧ ᱯᱮ᱾ ᱟᱨ ᱛᱮᱦᱮᱧ ᱫᱚ ᱱᱟᱦᱟᱜ ᱛᱟᱦᱚᱞᱮ ᱱᱤᱝᱠᱟᱹ ᱜᱮ, ᱤᱱᱟᱹᱜ ᱜᱮᱵᱚᱱ ᱨᱚᱯᱚᱲᱟ᱾ ᱧᱤᱫᱟᱹ ᱦᱚᱸ ᱧᱤᱫᱟᱹᱭᱮᱱᱟ᱾ ᱛᱚ ᱧᱟᱯᱟᱢ ᱟᱵᱚᱱ ᱱᱟᱦᱟᱜ ᱟᱨᱦᱚᱸ ᱱᱚᱝᱠᱟ ᱜᱮ ᱫᱚᱥᱟᱨ ᱵᱞᱚᱜ ᱨᱮ, ᱢᱮᱱᱫᱚ ᱛᱮᱦᱮᱧ ᱧᱤᱫᱟᱹ ᱟᱸᱜᱟ ᱟᱠᱟᱱ ᱥᱮ ᱜᱟᱯᱟ ᱠᱷᱟᱱ ᱜᱮ ᱟᱨᱦᱚᱸ᱾ ᱛᱚ ᱤᱱᱟᱹᱜ ᱫᱷᱟᱹᱨᱤᱡ ᱛᱮ ᱞᱟᱹᱜᱤᱫ ᱛᱮᱫᱚ ᱢᱟ ᱛᱟᱦᱚᱞᱮ ᱠᱷᱟᱱ ᱫᱚ ᱡᱚᱛᱚ ᱠᱚᱜᱮ ᱤᱧ ᱥᱮᱱ ᱠᱷᱚᱱᱟᱜ ᱡᱚᱦᱟᱨ᱾ ᱟᱨ ᱡᱟᱦᱟᱸᱭ ᱜᱮ ᱱᱚᱣᱟ ᱵᱞᱚᱜᱥ ᱪᱮᱱᱮᱞ ᱨᱮ ᱱᱟᱣᱟ ᱜᱮ ᱦᱮᱡ ᱠᱟᱱᱟ ᱯᱮ, ᱛᱚ ᱪᱮᱱᱮᱞ ᱱᱟᱜ ᱥᱟᱵᱥᱠᱨᱟᱭᱤᱵ ᱠᱟᱜ ᱛᱟᱵᱚᱱ ᱯᱮ᱾ When there's no more hope is left.